ᱜᱚᱢᱠᱮ ᱠᱚ, ᱛᱮᱦᱮᱧ ᱤᱥᱞᱟᱢᱯᱩᱨ ᱥᱟᱵ ᱰᱤᱵᱷᱤᱥᱚᱱᱟᱞ ᱨᱮ ᱠᱳᱨᱴ ᱢᱚᱭᱫᱟᱱ ᱨᱮ ᱡᱟᱦᱟᱸ ᱥᱚᱨᱦᱟᱭ ᱢᱮᱞᱟ ᱦᱩᱭᱩᱜ ᱠᱟᱱ, ᱱᱚᱰᱮ ᱠᱚ ᱠᱚᱲᱟ ᱠᱚ ᱪᱮᱫ ᱠᱚ ᱪᱮᱠᱟᱭᱮᱫᱟ, ᱠᱩᱲᱤ ᱠᱚ ᱪᱮᱫ ᱠᱚ ᱪᱮᱠᱟᱭᱮᱫᱟ, ᱟᱨ ᱚᱨᱜᱟᱱᱟᱭᱤᱡᱽ ᱵᱟᱞᱟ ᱪᱮᱫ ᱠᱚ ᱪᱮᱠᱟᱭᱮᱫᱟ, ᱚᱱᱟ ᱠᱚᱵᱚᱱ ᱵᱟᱲᱟᱭᱟ᱾ ᱟᱨ ᱯᱩᱨᱟᱹ ᱢᱩᱪᱟᱹᱫ ᱫᱷᱟᱹᱨᱤᱡ ᱧᱮᱞ ᱯᱮ ᱱᱟᱦᱟᱜ ᱱᱤᱭᱟᱹ ᱵᱷᱤᱰᱤᱭᱳ᱾ ᱟᱭᱢᱟ ᱠᱤᱪᱷᱩ ᱪᱮᱫᱚᱜ ᱨᱮᱭᱟᱜ ᱦᱚᱸ ᱵᱚᱱ ᱵᱟᱲᱟᱭᱟ, ᱨᱟᱹᱥᱠᱟᱹ ᱢᱟ ᱢᱮᱱᱟᱜ᱾ ᱵᱚᱭᱦᱟ, ᱟᱯᱮ ᱫᱚ ᱚᱠᱟᱨᱮᱱ ᱠᱟᱱᱟ ᱯᱮᱭᱟ? ᱟᱞᱮ ᱥᱳᱱᱟᱯᱩᱨ᱾ ᱥᱳᱱᱟᱯᱩᱨ᱾ ᱜᱤᱫᱽᱨᱟᱹ ᱠᱚᱫᱚᱧ ᱞᱟᱹᱭ ᱟᱯᱮ ᱠᱟᱱᱟ, ᱠᱮᱴᱮᱡ ᱨᱟᱹᱥᱠᱟᱹᱜ ᱯᱮ, ᱠᱮᱴᱮᱡ ᱨᱟᱹᱥᱠᱟᱹᱜ ᱯᱮ, ᱟᱨᱦᱚᱸ ᱰᱷᱮᱨ ᱧᱚᱜ ᱨᱟᱹᱥᱠᱟᱹᱜ ᱯᱮ᱾ ᱚᱱᱠᱟ ᱨᱟᱹᱥᱠᱟᱹᱜ ᱯᱮ, ᱚᱱᱠᱟ ᱨᱟᱹᱥᱠᱟᱹᱜ ᱯᱮ, ᱡᱟᱛᱮ ᱨᱟᱹᱥᱠᱟᱹ ᱨᱟᱹᱥᱠᱟᱹ ᱛᱮ, ᱨᱟᱹᱥᱠᱟᱹ ᱨᱟᱹᱥᱠᱟᱹ ᱛᱮ ᱡᱟᱛᱮ ᱵᱟᱨ ᱯᱮ ᱴᱷᱮᱡ ᱯᱮ ᱪᱷᱟᱹᱰᱣᱤᱜ, ᱚᱱᱠᱟ ᱨᱟᱹᱥᱠᱟᱹᱜ ᱯᱮ᱾ ᱟᱨ ᱠᱚᱲᱟ ᱜᱤᱫᱽᱨᱟᱹ ᱠᱚᱫᱚ ᱟᱯᱮ ᱦᱚᱸ ᱟᱨᱦᱚᱸ ᱠᱮᱴᱮᱡ ᱧᱚᱜ ᱟᱯᱮ ᱫᱚ ᱫᱚᱝ ᱥᱚᱜᱚᱭ ᱯᱮ ᱟᱨ ᱨᱟᱹᱥᱠᱟᱹᱜ ᱯᱮ᱾ ᱪᱟᱦᱮ ᱟᱢ ᱥᱩᱴ ᱯᱮᱱᱴ ᱦᱚᱨᱚᱜ ᱠᱟᱛᱮ ᱮᱢ ᱨᱟᱹᱥᱠᱟᱹᱜ ᱟᱨ ᱪᱟᱦᱮ ᱟᱢ ᱯᱟᱹᱧᱪᱤ ᱯᱟᱲᱦᱟᱴ ᱦᱚᱨᱚᱜ ᱠᱟᱛᱮ ᱮᱢ ᱨᱟᱹᱥᱠᱟᱹᱜ, ᱮᱦᱮᱸᱰᱮ ᱜᱚᱦᱮᱸᱰᱮ ᱜᱟᱥᱮ ᱢᱟᱸᱰᱮ ᱡᱟᱦᱟᱸ ᱞᱮᱠᱟ ᱜᱮ ᱟᱢ ᱨᱟᱹᱥᱠᱟᱹᱜ ᱢᱮ, ᱪᱮᱫᱟᱜ ᱥᱮ ᱱᱚᱣᱟ ᱫᱚ ᱥᱚᱨᱦᱟᱭ ᱨᱮᱭᱟᱜ ᱢᱤᱞᱚᱱ ᱢᱮᱞᱟ ᱠᱟᱱᱟ᱾ ᱟᱨ ᱱᱩᱠᱩ ᱠᱚᱲᱟ ᱠᱚ ᱟᱨ ᱠᱩᱲᱤ ᱠᱚ ᱵᱮᱯᱟᱨ ᱤᱫᱤ ᱠᱟᱛᱮ ᱤᱧ ᱟᱹᱰᱤ ᱢᱚᱡᱽ ᱟᱜ ᱠᱟᱛᱷᱟᱧ ᱞᱟᱹᱭ ᱟᱯᱮᱭᱟ, ᱵᱟᱰᱟᱭ ᱦᱚᱪᱚ ᱯᱮᱭᱟ, ᱡᱟᱦᱟᱸ ᱫᱚ ᱡᱚᱛᱚ ᱦᱚᱲ ᱜᱮ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱱᱤᱭᱟᱹ ᱰᱮ ᱰᱮ ᱡᱟᱭᱜᱟ ᱤᱥᱞᱟᱢᱯᱩᱨ ᱠᱚ ᱢᱮᱛᱟᱜᱼᱟ, ᱡᱟᱦᱟᱸ ᱫᱚ ᱩᱛᱛᱚᱨ ᱫᱤᱱᱟᱡᱽᱯᱩᱨ ᱡᱮᱞᱟ ᱨᱮ ᱢᱮᱱᱟᱜᱼᱟ, ᱯᱚᱪᱷᱤᱢ ᱵᱟᱝᱜᱟᱞ, ᱵᱷᱟᱨᱚᱛ ᱫᱤᱥᱚᱢ ᱨᱮ᱾ ᱟᱨ ᱱᱚᱰᱮᱱ ᱠᱚ ᱥᱟᱱᱛᱟᱲ ᱠᱚ ᱢᱮᱱᱮᱫ ᱠᱟᱱ ᱛᱟᱦᱮᱱᱟ, ᱩᱛᱛᱚᱨ ᱫᱤᱱᱟᱡᱽᱯᱩᱨ ᱢᱮᱱᱫᱚ ᱤᱥᱞᱟᱢᱯᱩᱨ ᱥᱟᱵ ᱰᱤᱵᱷᱤᱥᱚᱱᱟᱞ ᱨᱮᱫᱚ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱜᱮ ᱵᱟᱹᱱᱩᱜ ᱠᱟᱜ ᱠᱚᱣᱟ᱾ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱜᱮ ᱵᱟᱹᱱᱩᱜ ᱠᱟᱜ ᱠᱚᱣᱟ᱾ ᱟᱨ ᱥᱟᱹᱨᱤ ᱜᱮ ᱵᱟᱹᱱᱩᱜ ᱠᱟᱜ ᱠᱚᱣᱟ᱾ ᱢᱮᱱᱠᱷᱟᱱ ᱱᱚᱰᱮ ᱯᱮ ᱧᱮᱞ ᱧᱟᱢᱮᱫ ᱠᱚᱣᱟ ᱛᱟᱭᱱᱚᱢ ᱨᱮ ᱥᱮ ᱵᱮᱠᱜᱨᱟᱣᱩᱱᱰ ᱟᱨ ᱢᱤᱫ ᱟᱲᱮ ᱨᱮᱯᱮ ᱧᱮᱞ ᱧᱟᱢᱮᱫ ᱠᱚᱣᱟ ᱡᱮ ᱟᱹᱰᱤ ᱥᱟᱸᱜᱮ ᱥᱚᱝᱠᱷᱭᱟ ᱛᱮ ᱠᱩᱲᱤ ᱜᱤᱫᱽᱨᱟᱹ ᱠᱚᱲᱟ ᱜᱤᱫᱽᱨᱟᱹ ᱱᱚᱰᱮ ᱠᱚ ᱨᱟᱹᱥᱠᱟᱹᱜ ᱠᱟᱱᱟ ᱠᱚ, ᱮᱱᱮᱡ ᱥᱮᱨᱮᱧᱮᱫ ᱠᱟᱱᱟ ᱠᱚ᱾ ᱩᱱᱠᱩ ᱦᱮᱡ ᱮᱱ ᱠᱷᱟᱡ ᱠᱚ ᱚᱠᱟ ᱠᱷᱚᱱ ᱠᱚ ᱦᱮᱡ ᱮᱱᱟ? ᱛᱚ ᱡᱟᱭᱦᱳᱠ, ᱱᱚᱰᱮ ᱠᱚ ᱦᱮᱡ ᱮᱱᱟ ᱠᱚ, ᱟᱹᱰᱤ ᱱᱟᱯᱟᱭ᱾ ᱛᱮᱦᱮᱧ 16 ᱡᱟᱱᱩᱣᱟᱨᱤ 2026 ᱠᱟᱱᱟ ᱟᱨ ᱱᱚᱣᱟ ᱢᱚᱭᱫᱟᱱ ᱨᱮᱯᱮ ᱧᱮᱞ ᱧᱟᱢᱮᱫ ᱠᱚᱣᱟ ᱠᱚ ᱮᱱᱮᱡ ᱨᱟᱹᱥᱠᱟᱹᱜ ᱠᱟᱱᱟ᱾ ᱛᱮᱦᱮᱧ ᱱᱚᱜᱼᱚᱭ ᱡᱮ ᱞᱟᱹᱭ ᱠᱮᱫ 2026 ᱨᱮᱭᱟᱜ ᱡᱟᱦᱟᱸ ᱞᱮᱵᱲᱟ ᱥᱚᱨᱦᱟᱭ ᱵᱚ ᱢᱮᱛᱟᱜ ᱠᱟᱱᱟ, ᱛᱚ ᱱᱚᱣᱟ ᱞᱮᱵᱲᱟ ᱥᱚᱨᱦᱟᱭ ᱨᱮ ᱱᱚᱜᱼᱚᱭ ᱠᱚ ᱜᱮᱴ ᱴᱩᱜᱮᱫᱟᱨ, ᱢᱟᱱᱮ ᱥᱚᱨᱦᱟᱭ ᱧᱩᱛᱩᱢ ᱛᱮ ᱱᱚᱣᱟ ᱴᱟᱣᱩᱱ ᱛᱟᱞᱟᱨᱮ, ᱠᱳᱨᱴ ᱢᱟᱴᱷ ᱨᱮᱭᱟᱜ ᱴᱟᱣᱩᱱ ᱛᱟᱞᱟᱨᱮ ᱢᱤᱫᱴᱮᱱ ᱥᱚᱨᱦᱟᱭ ᱢᱮᱞᱟ, ᱧᱟᱯᱟᱢᱚᱜ ᱢᱮᱞᱟ, ᱥᱚᱨᱦᱟᱭ ᱢᱮᱞᱟ ᱨᱮ ᱧᱟᱯᱟᱢᱚᱜ ᱢᱮᱞᱟ᱾ ᱟᱫᱚ ᱱᱩᱠᱩ ᱠᱚᱲᱟ ᱠᱩᱲᱤ ᱠᱚ ᱡᱟᱦᱟᱸᱭ ᱠᱚ ᱦᱮᱡ ᱟᱠᱟᱱ, ᱱᱩᱠᱩ ᱠᱚ ᱱᱟᱥᱮᱭᱟᱜ ᱤᱧ ᱠᱩᱞᱤ ᱠᱚᱣᱟ ᱡᱮ ᱟᱯᱮ ᱪᱮᱫ ᱟᱛᱳ ᱨᱮᱦᱚᱸ ᱱᱚᱝᱠᱟ ᱜᱮᱯᱮ ᱮᱱᱮᱡ ᱥᱮᱨᱮᱧ ᱞᱮᱱᱟ? ᱠᱩᱲᱤ ᱜᱤᱫᱽᱨᱟᱹ ᱠᱚᱧ ᱢᱮᱛᱟ ᱠᱚᱣᱟ, ᱡᱟᱦᱟᱸ ᱫᱚ ᱟᱯᱮ ᱟᱛᱳ ᱨᱮ ᱡᱟᱦᱟᱸ ᱫᱚ ᱩᱢ ᱦᱩᱭᱱᱟ, ᱩᱢ ᱦᱤᱞᱳᱜ, ᱠᱷᱩᱱᱴᱟᱹᱣ ᱦᱩᱭᱱᱟ, ᱠᱷᱩᱱᱴᱟᱹᱣ ᱦᱤᱞᱳᱜ, ᱡᱟᱞᱮ ᱦᱩᱭᱱᱟ, ᱡᱟᱞᱮ ᱦᱤᱞᱳᱜ, ᱦᱟᱹᱠᱩ ᱠᱟᱴᱠᱚᱢ ᱠᱚ ᱦᱤᱞᱳᱜ ᱱᱚᱝᱠᱟ ᱜᱮ ᱪᱮᱫ ᱯᱮ ᱮᱱᱮᱡ ᱥᱮᱨᱮᱧ ᱞᱮᱫᱟ? ᱟᱛᱳ ᱨᱮ ᱡᱟᱦᱟᱸ ᱠᱚ ᱠᱟᱹᱢᱤ ᱦᱚᱨᱟ ᱠᱚ ᱞᱟᱜᱟᱜ, ᱱᱚᱰᱮ ᱯᱮ ᱨᱟᱹᱥᱠᱟᱹᱜ ᱠᱟᱱᱟ, ᱚᱱᱟ ᱫᱚ ᱴᱷᱤᱠ ᱜᱮᱭᱟ᱾ ᱨᱟᱹᱥᱠᱟᱹᱜ ᱯᱮ, ᱟᱨᱦᱚᱸ ᱠᱮᱴᱮᱡ ᱜᱮ ᱨᱟᱹᱥᱠᱟᱹᱜ ᱯᱮ᱾ ᱢᱮᱱᱠᱷᱟᱱ ᱱᱚᱣᱟ ᱥᱚᱢᱟᱡᱽ ᱨᱮᱭᱟᱜ ᱨᱟᱹᱥᱠᱟᱹ ᱡᱟᱦᱟᱸ ᱟᱛᱳ ᱨᱮ ᱨᱟᱹᱥᱠᱟᱹᱜ ᱫᱚᱨᱠᱟᱨ, ᱚᱱᱟ ᱟᱯᱮᱭᱟᱜ ᱟᱛᱳ ᱨᱮᱯᱮ ᱨᱟᱹᱥᱠᱟᱹᱣ ᱠᱟᱱ ᱜᱮᱭᱟ ᱛᱚ? ᱥᱮᱨᱮᱧ ᱠᱚᱯᱮ ᱪᱮᱫ ᱟᱠᱟᱫ ᱜᱮᱭᱟ ᱛᱚ, ᱢᱟᱨᱮ ᱢᱟᱨᱮ ᱥᱮᱨᱮᱧ ᱠᱚ? ᱟᱨ ᱠᱚᱲᱟ ᱠᱚᱧ ᱢᱮᱛᱟ ᱠᱚ ᱠᱟᱱᱟ, ᱠᱚᱲᱟ ᱠᱚᱦᱚᱸ, ᱟᱯᱮ ᱪᱮᱫ ᱛᱩᱢᱫᱟᱜ ᱴᱟᱢᱟᱠ ᱯᱮ ᱨᱩ ᱯᱮ ᱵᱟᱰᱟᱭ ᱜᱮᱭᱟ? ᱛᱤᱱᱟᱹᱜ ᱱᱚᱰᱮ ᱯᱮ ᱮᱱᱮᱡᱚᱜ ᱯᱮ ᱦᱮᱡ ᱟᱠᱟᱱ? ᱥᱮ ᱠᱷᱟᱹᱞᱤ ᱠᱩᱲᱤ ᱴᱷᱮᱡ ᱧᱮᱞ ᱦᱚᱪᱚ ᱞᱟᱹᱜᱤᱫ ᱯᱮ ᱦᱮᱡ ᱟᱠᱟᱱᱟ? ᱥᱮ ᱵᱟᱝ, ᱢᱟᱱᱮ ᱤᱧ ᱫᱚ ᱨᱟᱹᱥᱠᱟᱹᱜ ᱞᱟᱹᱜᱤᱫ ᱠᱷᱟᱹᱞᱤᱧ ᱦᱮᱡ ᱟᱠᱟᱱᱟ? ᱠᱷᱟᱹᱞᱤ ᱨᱟᱹᱥᱠᱟᱹ ᱥᱩᱢᱩᱝ ᱜᱮ ᱪᱮᱫ? ᱢᱟᱱᱮ ᱨᱟᱹᱥᱠᱟᱹ ᱥᱚᱸᱜᱮ ᱥᱚᱸᱜᱮ ᱛᱮ ᱥᱚᱢᱟᱡᱽ ᱦᱚᱸ ᱵᱟᱧᱪᱟᱜ, ᱚᱱᱟ ᱫᱚ ᱪᱮᱫ ᱵᱟᱹᱱᱩᱜᱼᱟ? ᱤᱧᱟᱹᱜ ᱢᱮᱱ ᱫᱚ ᱱᱚᱰᱮ ᱦᱚᱸ ᱨᱟᱹᱥᱠᱟᱹᱜ ᱢᱮ, ᱱᱚᱝᱠᱟ ᱡᱟᱦᱟᱸ ᱛᱤᱱᱟᱹᱜ ᱡᱟᱭᱜᱟ ᱨᱮᱜᱮ ᱦᱩᱭᱩᱜ, ᱚᱸᱰᱮ ᱜᱮ ᱪᱟᱞᱟᱜ ᱢᱮ᱾ ᱡᱩᱫᱤ ᱵᱟᱝᱞᱟ ᱫᱤᱥᱚᱢ ᱨᱮ ᱦᱩᱭᱩᱜᱼᱟ, ᱚᱸᱰᱮ ᱯᱟᱥᱯᱳᱨᱴ ᱵᱮᱱᱟᱣ ᱠᱟᱛᱮ ᱪᱟᱞᱟᱜ ᱢᱮ ᱟᱨ ᱚᱸᱰᱮ ᱦᱚᱸ ᱮᱱᱮᱡᱚᱜ ᱢᱮ ᱱᱚᱝᱠᱟ᱾ ᱢᱮᱱᱠᱷᱟᱱ ᱥᱚᱸᱜᱮ ᱛᱮ ᱟᱢᱟᱜ ᱟᱛᱳ ᱨᱮ, ᱟᱢᱟᱜ ᱟᱛᱳ ᱨᱮ ᱛᱩᱢᱫᱟᱜ ᱴᱟᱢᱟᱠ ᱨᱩ ᱱᱚᱣᱟ ᱠᱚ ᱪᱮᱫ ᱢᱮ᱾ ᱟᱨ ᱥᱚᱨᱦᱟᱭ ᱪᱮᱫ ᱠᱟᱱᱟ, ᱥᱚᱨᱦᱟᱭ ᱪᱮᱫ ᱠᱟᱱᱟ, ᱱᱚᱣᱟ ᱢᱚᱬᱮ ᱥᱤᱧ ᱢᱚᱬᱮ ᱧᱤᱫᱟᱹ ᱨᱮᱭᱟᱜ ᱪᱮᱫ ᱠᱟᱱᱟ, ᱠᱩᱫᱩᱢ ᱠᱤᱥᱟᱹ ᱠᱚ, ᱱᱚᱣᱟ ᱦᱚᱸ ᱵᱟᱲᱟᱭ ᱛᱚᱨᱟ ᱠᱟᱜ᱾ ᱮ ᱵᱟᱹᱵᱩ, ᱟᱯᱮ ᱫᱚ ᱚᱠᱟ ᱨᱮᱱ ᱠᱟᱱᱟ ᱯᱮ? ᱟᱞᱮ ᱫᱚ ᱦᱩᱭᱩᱜ ᱠᱟᱱᱟᱞᱮ ᱠᱚᱢᱚᱨᱥᱟᱞ᱾ ᱠᱚᱢᱚᱨᱥᱟᱞ ᱨᱮᱱ? ᱟᱫᱚ ᱠᱚᱢᱚᱨᱥᱟᱞ ᱠᱷᱚᱱ ᱯᱟᱹᱧᱪᱤ ᱯᱮ ᱟᱹᱜᱩ ᱛᱚᱨᱟ ᱟᱠᱟᱫᱟ? ᱦᱮᱸ, ᱟᱹᱜᱩ ᱛᱚᱨᱟ ᱟᱠᱟᱫᱟᱞᱮ ᱚᱲᱟᱜ ᱠᱷᱚᱱ᱾ ᱟᱨ ᱱᱚᱰᱮ ᱦᱮᱡ ᱠᱟᱛᱮ ᱯᱮ ᱯᱟᱹᱧᱪᱤᱭᱮᱱᱟ? ᱟᱨ ᱱᱩᱠᱩ ᱚᱨᱜᱟᱱᱟᱭᱤᱡᱽ ᱵᱟᱞᱟ ᱡᱟᱦᱟᱸᱧ ᱞᱟᱹᱭᱮᱫ ᱠᱟᱱ ᱛᱟᱵᱚᱱᱟ, ᱱᱩᱠᱩ ᱚᱨᱜᱟᱱᱟᱭᱤᱡᱽ ᱵᱟᱞᱟ ᱦᱚᱸ ᱟᱯᱮ ᱡᱟᱦᱟᱸ ᱨᱮᱜᱮ ᱱᱚᱝᱠᱟᱱᱟᱜ ᱯᱨᱳᱜᱨᱟᱢ ᱟᱯᱮ ᱟᱹᱰᱤ ᱢᱟ ᱡᱟᱭᱜᱟ ᱨᱮ ᱵᱮᱱᱟᱣ ᱛᱟᱵᱚᱱ ᱯᱮ, ᱛᱟᱠᱤ ᱫᱤᱠᱩ ᱠᱚᱦᱚᱸ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱫᱤᱠᱩ ᱠᱚᱦᱚᱸ ᱵᱟᱰᱟᱭ ᱨᱮᱭᱟᱜ ᱞᱟᱹᱠᱛᱤ ᱢᱮᱱᱟᱜᱼᱟ ᱡᱮ ᱱᱩᱠᱩᱣᱟᱜ ᱢᱤᱫᱴᱟᱝ ᱥᱚᱨᱦᱟᱭ ᱢᱮᱱᱟᱜᱼᱟ᱾ ᱟᱨ ᱥᱟᱹᱨᱤᱭᱟᱜ ᱠᱟᱛᱷᱟ ᱠᱟᱱᱟ, ᱱᱚᱜᱼᱚ ᱱᱚᱝᱠᱟ ᱡᱩᱫᱤ ᱵᱟᱵᱚᱱ ᱧᱟᱢ ᱞᱮᱠᱷᱟᱡ, ᱱᱚᱜᱼᱚᱭ ᱡᱮ ᱱᱤᱛᱚᱜ ᱦᱩᱭᱩᱜ ᱠᱟᱱ, ᱱᱚᱝᱠᱟ ᱡᱩᱫᱤ ᱵᱟᱵᱚᱱ ᱧᱟᱢ ᱞᱮᱠᱷᱟᱡ, ᱟᱨ ᱵᱟᱵᱚᱱ ᱩᱫᱩᱜ ᱞᱮᱠᱷᱟᱡ, ᱛᱚ ᱫᱤᱠᱩ ᱠᱚ ᱵᱟᱠᱚ ᱵᱩᱡᱷᱟᱹᱣ ᱧᱟᱢᱟ᱾ ᱛᱮᱦᱮᱧ ᱱᱚᱰᱮ ᱤᱥᱞᱟᱢᱯᱩᱨ ᱠᱳᱨᱴ ᱢᱚᱭᱫᱟᱱ ᱨᱮ ᱦᱩᱭᱩᱜ ᱠᱟᱱᱟ, ᱤᱥᱞᱟᱢᱯᱩᱨ ᱥᱟᱵ ᱰᱤᱵᱷᱤᱥᱚᱱᱟᱞ ᱨᱮ, ᱛᱚ ᱱᱩᱠᱩ ᱫᱤᱠᱩ ᱠᱚ ᱵᱟᱰᱟᱭ ᱧᱟᱢᱟ ᱡᱮ ᱵᱟᱝ, ᱱᱚᱣᱟ ᱫᱚ ᱥᱚᱨᱦᱟᱭ ᱧᱩᱛᱩᱢ ᱛᱮ ᱱᱚᱝᱠᱟ ᱥᱚᱨᱦᱟᱭ ᱢᱮᱞᱟ ᱢᱤᱫᱴᱮᱱ ᱜᱮᱴ ᱴᱩᱜᱮᱫᱟᱨ ᱢᱤᱫᱴᱮᱱ ᱱᱚᱰᱮ ᱦᱩᱭᱩᱜ ᱠᱟᱱ ᱛᱟᱠᱚᱣᱟ᱾ ᱛᱚ ᱩᱱᱠᱩ ᱦᱚᱸᱠᱚ ᱵᱟᱰᱟᱭᱟ, ᱵᱟᱝ, ᱱᱚᱣᱟ ᱫᱚ ᱥᱚᱨᱦᱟᱭ ᱠᱟᱱ ᱛᱟᱠᱚᱣᱟ, ᱢᱚᱬᱮ ᱥᱤᱧ ᱢᱚᱬᱮ ᱧᱤᱫᱟᱹ᱾ ᱱᱚᱣᱟ ᱫᱤᱠᱩ ᱠᱚᱦᱚᱸ ᱵᱟᱰᱟᱭ ᱦᱚᱪᱚ ᱠᱚ ᱫᱚᱨᱠᱟᱨ᱾ ᱟᱨ ᱱᱚᱣᱟ ᱚᱨᱜᱟᱱᱟᱭᱤᱡᱽ ᱛᱟᱞᱟᱨᱮ ᱮᱱᱮᱡ ᱥᱮᱨᱮᱧ ᱥᱚᱸᱜᱮ ᱥᱚᱸᱜᱮ ᱛᱮ ᱪᱮᱫ ᱞᱮᱠᱟ ᱥᱴᱮᱯᱷᱮᱱ ᱴᱩᱰᱩ ᱠᱚ ᱟᱹᱜᱩ ᱟᱠᱟᱫᱮᱭᱟ, ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱩᱱᱤ ᱴᱷᱮᱱ ᱡᱟᱦᱟᱸ ᱛᱤᱱᱟᱹᱜ ᱴᱟᱠᱟ ᱯᱚᱭᱥᱟ ᱯᱮ ᱠᱷᱚᱨᱪᱟ ᱠᱮᱫ, ᱥᱴᱮᱯᱷᱮᱱ ᱴᱩᱰᱩ ᱴᱷᱮᱱ ᱛᱤᱱᱟᱹᱜ ᱴᱟᱠᱟ ᱯᱚᱭᱥᱟ ᱯᱮ ᱠᱷᱚᱨᱪᱟ ᱠᱮᱫ, ᱩᱱᱟᱹᱜ ᱜᱟᱱ ᱜᱮ ᱱᱚᱣᱟ ᱥᱚᱢᱟᱡᱽ ᱵᱮᱯᱟᱨ ᱛᱮ, ᱢᱟᱱᱮ ᱵᱟᱦᱟ, ᱱᱚᱣᱟ ᱥᱚᱨᱦᱟᱭ ᱤᱫᱤ ᱠᱟᱛᱮ ᱡᱟᱦᱟᱸᱭᱮ ᱵᱟᱰᱟᱭ, ᱢᱚᱡᱽ ᱮ ᱵᱟᱰᱟᱭ, ᱥᱚᱨᱦᱟᱭ ᱪᱮᱫ ᱠᱟᱱᱟ, ᱢᱚᱬᱮ ᱥᱤᱧ ᱢᱚᱬᱮ ᱧᱤᱫᱟᱹ ᱪᱮᱫ ᱞᱮᱠᱟᱛᱮ ᱦᱩᱭᱮᱱᱟ, ᱟᱨ ᱱᱚᱣᱟ ᱥᱚᱨᱦᱟᱭ ᱚᱠᱟ ᱠᱷᱚᱱ ᱦᱮᱡ ᱮᱱᱟ, ᱪᱮᱫ ᱞᱮᱠᱟᱛᱮ ᱡᱟᱱᱟᱢ ᱮᱱᱟ, ᱪᱮᱫ ᱞᱮᱠᱟᱛᱮ ᱱᱚᱣᱟ ᱠᱚ ᱯᱟᱥᱱᱟᱣ ᱮᱱᱟ, ᱱᱤᱭᱟᱹ ᱠᱚ ᱞᱟᱹᱭ ᱯᱟᱥᱱᱟᱣ ᱞᱟᱹᱜᱤᱫ ᱦᱚᱸ ᱢᱤᱫᱴᱮᱱ ᱟᱹᱜᱩ ᱫᱚᱨᱠᱟᱨ ᱛᱟᱦᱮᱸ ᱠᱟᱱᱟ᱾ ᱠᱷᱟᱹᱞᱤ ᱥᱮᱨᱮᱧ ᱞᱟᱹᱜᱤᱫ, ᱠᱷᱟᱹᱞᱤ ᱨᱟᱹᱥᱠᱟᱹ ᱞᱟᱹᱜᱤᱫ, ᱠᱷᱟᱹᱞᱤ ᱥᱴᱤᱯᱷᱮᱱ ᱴᱩᱰᱩ ᱟᱹᱜᱩ ᱞᱮᱠᱷᱟᱡ ᱜᱮ ᱦᱩᱭᱩᱜᱼᱟ? ᱥᱚᱢᱟᱡᱽ ᱞᱟᱦᱟ ᱞᱮᱠᱟᱱ ᱜᱩᱨᱩ ᱠᱚᱫᱚ ᱟᱨ ᱵᱟᱝ ᱞᱟᱜᱟᱜᱼᱟ ᱪᱮ? ᱤᱧᱟᱹᱜ ᱢᱮᱱ ᱫᱚ ᱥᱴᱤᱯᱷᱮᱱ ᱴᱩᱰᱩ ᱟᱹᱜᱩᱭᱮ ᱢᱮ, ᱢᱮᱱᱠᱷᱟᱱ ᱥᱚᱢᱟᱡᱽ ᱞᱟᱦᱟᱜ ᱞᱮᱠᱟᱱ ᱜᱩᱨᱩ ᱦᱚᱸ ᱟᱹᱜᱩ ᱠᱚᱯᱮ᱾ ᱚᱠᱚᱭ ᱠᱚ ᱱᱚᱝᱠᱟᱱᱟᱜ ᱯᱮ ᱚᱨᱜᱟᱱᱟᱭᱤᱡᱽ, ᱩᱱᱠᱩ ᱴᱷᱮᱱ ᱱᱚᱣᱟᱧ ᱢᱮᱱᱤᱧ ᱢᱮᱱ ᱮᱫᱟ᱾ ᱤᱧᱟᱹᱜ ᱢᱮᱱ ᱫᱚ ᱮᱱᱮᱡ ᱥᱮᱨᱮᱧ ᱨᱟᱹᱥᱠᱟᱹ ᱨᱚᱢᱚᱡᱽ ᱞᱟᱹᱜᱤᱫ ᱥᱴᱤᱯᱷᱮᱱ ᱴᱩᱰᱩ ᱟᱹᱜᱩᱭᱮ ᱢᱮ, ᱢᱮᱱᱠᱷᱟᱱ ᱥᱚᱸᱜᱮ ᱛᱮ ᱚᱠᱚᱭ ᱠᱟᱞᱪᱟᱨ ᱮ ᱞᱟᱦᱟᱭ, ᱱᱚᱣᱟ ᱠᱟᱞᱪᱟᱨ ᱵᱮᱯᱟᱨ ᱛᱮ ᱵᱟᱰᱟᱭ ᱮᱠᱥᱯᱟᱨᱴ, ᱩᱱᱤ ᱦᱚᱸ ᱟᱹᱜᱩ ᱛᱚᱨᱟᱭᱮ ᱢᱮ ᱢᱤᱫᱴᱮᱡ᱾ ᱛᱟᱦᱞᱮ ᱮᱱᱮᱡ ᱥᱮᱨᱮᱧ ᱛᱟᱞᱟ ᱛᱟᱞᱟᱨᱮ ᱱᱩᱠᱩ ᱡᱟᱦᱟᱸ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱤᱱᱯᱷᱚᱨᱢᱮᱥᱚᱱ ᱮᱢᱟᱣᱟᱠᱚ, ᱱᱚᱣᱟ ᱥᱚᱨᱦᱟᱭ ᱪᱮᱫ ᱠᱟᱱᱟ, ᱪᱮᱠᱟᱛᱮ ᱡᱟᱱᱟᱢᱮᱱᱟ, ᱠᱷᱩᱱᱴᱟᱹᱣ ᱪᱮᱫ ᱠᱟᱱᱟ, ᱠᱷᱩᱱᱴᱟᱹᱣ ᱫᱚ ᱪᱮᱫ ᱞᱮᱠᱟᱱᱟ, ᱪᱮᱫᱟᱜ ᱦᱩᱭᱱᱟ, ᱵᱚᱸᱜᱟ ᱫᱚ ᱪᱮᱫ ᱞᱮᱠᱟ ᱠᱚ ᱵᱚᱸᱜᱟᱜᱼᱟ, ᱱᱤᱭᱟᱹ ᱠᱚ ᱚᱠᱚᱭ ᱮᱠᱥᱯᱟᱨᱴ ᱢᱮᱱᱟᱜ ᱩᱱᱠᱩ ᱦᱚᱸ ᱟᱹᱜᱩ ᱠᱚ ᱫᱚᱨᱠᱟᱨ᱾ ᱱᱚᱝᱠᱟᱱ ᱥᱤᱝᱜᱟᱨ ᱠᱚ ᱥᱚᱸᱜᱮ ᱛᱮ, ᱥᱤᱝᱜᱟᱨ ᱫᱚᱵᱚᱱ ᱟᱹᱜᱩ ᱫᱟᱲᱮᱭᱟᱠᱚ ᱠᱟᱱᱟ, ᱢᱮᱱᱠᱷᱟᱱ ᱥᱚᱢᱟᱡᱽ ᱚᱠᱚᱭ ᱞᱟᱦᱟᱭᱟ ᱱᱩᱭ ᱫᱚ, ᱱᱚᱝᱠᱟᱱ ᱠᱚᱫᱚ ᱵᱟᱵᱚᱱ ᱟᱹᱜᱩ ᱫᱟᱲᱮᱭᱟᱠᱚᱣᱟ᱾ ᱛᱚ ᱤᱧᱟᱹᱜ ᱢᱮᱱ ᱨᱮᱫᱚ ᱥᱤᱝᱜᱟᱨ ᱠᱚ ᱟᱹᱜᱩ ᱠᱚ ᱥᱚᱸᱜᱮ ᱥᱚᱸᱜᱮ ᱛᱮ, ᱦᱤᱨᱳ ᱦᱤᱨᱳᱭᱤᱱ ᱠᱚ ᱟᱹᱜᱩ ᱠᱚ ᱥᱚᱸᱜᱮ ᱥᱚᱸᱜᱮ ᱛᱮ, ᱟᱵᱚ ᱱᱚᱣᱟ ᱥᱚᱢᱟᱡᱽ ᱞᱮᱠᱟᱱᱟᱜ ᱚᱱᱩᱥᱴᱷᱟᱱ ᱠᱚᱨᱮ ᱫᱚ ᱥᱮ ᱱᱚᱝᱠᱟ ᱥᱚᱢᱟᱡᱽ ᱨᱮᱭᱟᱜ ᱤᱫᱤ ᱠᱟᱛᱮ ᱡᱟᱦᱟᱱᱟᱜ ᱱᱚᱝᱠᱟ ᱠᱟᱹᱢᱤ ᱢᱮᱞᱟ ᱵᱚᱱ ᱞᱟᱜᱟᱣ ᱦᱚᱪᱚᱭ ᱥᱮ ᱜᱮᱴ ᱴᱩᱜᱮᱫᱟᱨ ᱵᱚᱱ ᱞᱟᱜᱟᱣ ᱦᱚᱪᱚᱭ, ᱦᱚᱲ ᱩᱫᱩᱜ ᱠᱚ ᱞᱟᱹᱜᱤᱫ ᱥᱮ ᱫᱤᱠᱩ ᱩᱫᱩᱜ ᱠᱚ ᱞᱟᱹᱜᱤᱫ, ᱚᱱᱟ ᱠᱚ ᱡᱟᱭᱜᱟ ᱨᱮ ᱡᱮᱱᱚ ᱟᱵᱚᱣᱟᱜ ᱥᱚᱢᱟᱡᱽ ᱥᱚᱝᱥᱠᱨᱤᱛᱤ ᱤᱫᱤ ᱠᱟᱛᱮ ᱚᱠᱚᱭᱮ ᱵᱟᱲᱟᱭᱟ, ᱩᱱᱤ ᱦᱚᱸᱵᱚᱱ ᱢᱟᱸᱜᱟᱣ ᱛᱚᱨᱟᱭᱮ ᱢᱟ᱾ ᱢᱟ ᱮᱱᱠᱷᱟᱱ ᱱᱚᱰᱮ ᱟᱹᱰᱤ ᱥᱟᱸᱜᱮ ᱠᱩᱲᱤ ᱜᱤᱫᱽᱨᱟᱹ ᱢᱮᱱᱟᱜ ᱠᱚᱣᱟ, ᱤᱥᱞᱟᱢᱯᱩᱨ ᱥᱟᱵ ᱰᱤᱵᱤᱥᱚᱱᱟᱞ ᱨᱮᱦᱚᱸ ᱠᱚᱲᱟ ᱜᱤᱫᱽᱨᱟᱹ ᱦᱚᱸ ᱟᱹᱰᱤ ᱥᱟᱸᱜᱮ ᱢᱮᱱᱟᱜ ᱠᱚᱣᱟ᱾ ᱢᱮᱱᱠᱷᱟᱱ ᱱᱚᱝᱠᱟᱱ ᱥᱚᱢᱟᱡᱽ ᱠᱟᱹᱢᱤ ᱨᱮᱦᱚᱸ ᱡᱟᱛᱮ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱞᱟᱦᱟᱜ ᱢᱟ, ᱱᱚᱣᱟ ᱜᱮ ᱤᱧ ᱫᱚᱧ ᱟᱨᱫᱟᱥᱟ ᱱᱤᱭᱟᱹ ᱵᱷᱤᱰᱤᱭᱳ ᱫᱟᱨᱟᱭ ᱛᱮ᱾ ᱚᱠᱚᱭ ᱠᱚ ᱱᱤᱭᱟᱹ ᱯᱷᱮᱥᱵᱩᱠ ᱯᱮ ᱧᱮᱞᱮᱫ ᱠᱟᱱ, ᱟᱯᱮ ᱡᱚᱛᱚ ᱦᱚᱲ ᱨᱮᱜᱮ, ᱡᱚᱛᱚ ᱦᱚᱲ ᱟᱯᱱᱟ ᱟᱯᱱᱤ ᱯᱷᱮᱥᱵᱩᱠ ᱨᱮ ᱟᱯᱮ ᱥᱮᱭᱟᱨ ᱛᱟᱵᱚ ᱯᱮ᱾ ᱤᱱᱟᱹ ᱠᱷᱟᱱ ᱡᱚᱛᱚ ᱠᱩᱲᱤ ᱜᱤᱫᱽᱨᱟᱹ, ᱠᱚᱢ ᱥᱮ ᱠᱚᱢ ᱠᱚᱲᱟ ᱜᱤᱫᱽᱨᱟᱹ ᱠᱚ ᱡᱚᱛᱚ ᱠᱚ ᱵᱟᱰᱟᱭ ᱫᱟᱲᱮᱭᱟᱜ ᱡᱮ ᱵᱟᱝ, ᱟᱞᱮ ᱦᱚᱸ ᱦᱤᱡᱩᱜ ᱠᱟᱱ ᱥᱮᱨᱢᱟ ᱠᱷᱚᱡ ᱫᱚ ᱤᱥᱞᱟᱢᱯᱩᱨ ᱦᱚᱸᱞᱮ ᱪᱟᱞᱟᱜᱼᱟ ᱮᱱᱮᱡᱚᱜ ᱞᱟᱹᱜᱤᱫ, ᱥᱮᱨᱮᱧ ᱞᱟᱹᱜᱤᱫ, ᱟᱨ ᱤᱥᱞᱟᱢᱯᱩᱨ ᱦᱚᱸᱞᱮ ᱪᱟᱞᱟᱜᱼᱟ ᱥᱚᱜᱚᱭ ᱞᱟᱹᱜᱤᱫ ᱯᱟᱹᱧᱪᱤ ᱰᱮᱸᱜᱟ ᱠᱟᱛᱮ᱾ ᱢᱮᱱᱠᱷᱟᱱ ᱟᱛᱳ ᱨᱮᱦᱚᱸ ᱞᱮ ᱠᱷᱩᱱᱴᱟᱹᱣ ᱠᱚᱣᱟ, ᱛᱩᱢᱫᱟᱜ ᱴᱟᱢᱟᱠ ᱞᱮ ᱨᱩᱭᱟ, ᱟᱛᱳ ᱨᱮᱦᱚᱸ ᱜᱤᱫᱽᱨᱟᱹ ᱠᱚ, ᱦᱤᱞᱤ ᱫᱟᱹᱭ ᱛᱟᱠᱚ, ᱫᱤᱫᱤ ᱛᱟᱠᱚ ᱨᱟᱹᱥᱠᱟᱹ ᱦᱚᱪᱚ ᱠᱚ ᱦᱩᱭᱩᱜᱼᱟ᱾ ᱟᱨ ᱵᱟᱦᱟ ᱥᱚᱨᱦᱟᱭ ᱪᱮᱫ ᱠᱟᱱᱟ ᱥᱮ ᱥᱚᱨᱦᱟᱭ ᱪᱮᱫ ᱠᱟᱱᱟ, ᱚᱱᱟ ᱦᱚᱸ ᱵᱟᱰᱟᱭ ᱞᱟᱜᱟᱜᱼᱟ᱾ ᱫᱮᱞᱟ ᱮᱱᱠᱷᱟᱱ ᱵᱟᱦᱟ ᱥᱚᱨᱦᱟᱭ ᱪᱮᱫ ᱞᱮᱠᱟ ᱠᱟᱱᱟ, ᱚᱱᱟ ᱵᱟᱰᱟᱭ ᱞᱟᱹᱜᱤᱫ ᱥᱮᱭᱟᱨ ᱠᱟᱛᱮ ᱫᱚᱦᱚ ᱠᱟᱜ ᱯᱮ ᱯᱷᱮᱥᱵᱩᱠ ᱨᱮ, ᱦᱳᱣᱟᱴᱥᱮᱯ ᱨᱮ, ᱟᱨ ᱠᱩᱨᱩᱢᱩᱴᱩᱭᱟᱵᱚ ᱟᱵᱚ ᱮᱠᱥᱯᱟᱨᱴ ᱫᱟᱨᱟᱭ ᱛᱮ ᱵᱟᱰᱟᱭ ᱨᱮᱭᱟᱜ, ᱚᱠᱚᱭ ᱢᱚᱡᱽ ᱛᱮ ᱵᱟᱰᱟᱭ ᱥᱚᱨᱦᱟᱭ ᱪᱮᱫ ᱠᱟᱱᱟ, ᱪᱮᱫ ᱞᱮᱠᱟᱛᱮ ᱡᱟᱱᱟᱢ ᱮᱱᱟ, ᱟᱵᱚ ᱠᱚ ᱛᱟᱞᱟᱨᱮ ᱪᱮᱫ ᱞᱮᱠᱟᱛᱮ ᱥᱮᱴᱮᱨ ᱟᱠᱟᱱᱟ, ᱱᱚᱣᱟ ᱦᱟᱹᱛᱤ ᱞᱮᱠᱟᱱ ᱥᱚᱨᱦᱟᱭ ᱤᱫᱤ ᱠᱟᱛᱮ ᱵᱚ ᱵᱟᱰᱟᱭᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱟᱵᱚ ᱯᱮ ᱟᱨ ᱥᱮᱭᱟᱨ ᱟᱞᱚ ᱯᱮ ᱦᱤᱲᱤᱧ ᱛᱟᱵᱚᱱᱟ, ᱞᱟᱭᱤᱠ ᱯᱮ ᱟᱨ ᱟᱯᱮᱭᱟᱜ ᱢᱚᱱ ᱨᱮᱭᱟᱜ ᱠᱟᱛᱷᱟ ᱠᱚᱢᱮᱱᱴ ᱛᱟᱵᱚ ᱯᱮ᱾